ᱯᱳᱭᱞᱳ ᱨᱮ ᱡᱚᱦᱟᱨ ᱜᱮ ᱜᱟᱛᱮ ᱠᱚ, ᱯᱨᱮᱢᱟ ᱡᱤᱠᱮ ᱤᱭᱩᱴᱩᱵᱽ ᱪᱮᱱᱮᱞ ᱛᱤᱧ ᱥᱟᱹᱜᱩᱱ ᱫᱟᱨᱟᱢᱮᱫ ᱯᱮᱭᱟ᱾ ᱛᱮᱦᱮᱧ ᱟᱵᱚ ᱵᱚ ᱵᱟᱲᱟᱭᱟ ᱠᱩᱠᱞᱤ ᱨᱮᱭᱟᱜ ᱛᱮᱞᱟ᱾ ᱯᱳᱭᱞᱳ ᱠᱩᱠᱞᱤ ᱫᱚ ᱦᱩᱭᱩᱜ ᱠᱟᱱᱟ, ᱥᱮᱸᱫᱽᱨᱟ ᱠᱟᱛᱮ ᱡᱟᱦᱟᱸ ᱨᱮ ᱧᱤᱫᱟᱹ ᱠᱚ ᱟᱸᱜᱟᱭᱟ, ᱚᱱᱟ ᱴᱷᱟᱶ ᱫᱚ ᱪᱮᱫ ᱠᱚ ᱢᱮᱛᱟᱜᱼᱟ? ᱚᱯᱥᱚᱱ ᱮ ᱜᱟᱹᱫᱤ, ᱚᱯᱥᱚᱱ ᱵᱤ ᱰᱮᱨᱟ, ᱚᱯᱥᱚᱱ ᱥᱤ ᱜᱤᱯᱤᱛᱤᱡ ᱴᱟᱺᱰᱤ, ᱚᱯᱥᱚᱱ ᱰᱤ ᱢᱩᱠᱟᱹᱢ᱾ ᱱᱚᱣᱟ ᱨᱮᱭᱟᱜ ᱛᱮᱞᱟ ᱫᱚ ᱦᱩᱭᱩᱜ ᱠᱟᱱᱟ ᱚᱯᱥᱚᱱ ᱥᱤ ᱜᱤᱯᱤᱛᱤᱡ ᱴᱟᱺᱰᱤ᱾ ᱫᱚᱥᱟᱨ ᱠᱩᱠᱞᱤ ᱫᱚ ᱦᱩᱭᱩᱜ ᱠᱟᱱᱟ, ᱚᱠᱟ ᱯᱟᱹᱨᱤᱥ ᱨᱤᱱ ᱦᱚᱲ ᱫᱚ ᱵᱚᱸᱜᱟ ᱵᱤᱨᱟᱹᱫ ᱨᱤᱱ ᱠᱟᱱᱟ ᱠᱚ? Option A Soren, option B Mardi, option C Tudu, option D Murmu. ᱱᱚᱣᱟ ᱨᱮᱭᱟᱜ ᱛᱮᱞᱟ ᱫᱚ ᱦᱩᱭᱩᱜ ᱠᱟᱱᱟ ᱚᱯᱥᱚᱱ ᱰᱤ ᱢᱩᱨᱢᱩ᱾ ᱱᱤᱛᱚᱜ ᱫᱚ ᱛᱮᱥᱟᱨ ᱠᱩᱠᱞᱤ, ᱯᱚᱱᱰᱤᱛ ᱨᱚᱜᱷᱩᱱᱟᱛᱷ ᱢᱩᱨᱢᱩ ᱫᱚ ᱚᱠᱟ ᱥᱟᱞᱮ ᱨᱮᱠᱤᱱ ᱡᱟᱱᱟᱢ ᱞᱮᱱᱟ? ᱚᱯᱥᱚᱱ ᱮ 22/12/2002, ᱚᱯᱥᱚᱱ ᱵᱤ 5/5/1805, ᱚᱯᱥᱚᱱ ᱥᱤ 5/10/1905, ᱚᱯᱥᱚᱱ ᱰᱤ 5/5/1905᱾ ᱱᱚᱣᱟ ᱨᱮᱭᱟᱜ ᱛᱮᱞᱟ ᱫᱚ ᱦᱩᱭᱩᱜ ᱠᱟᱱᱟ ᱚᱯᱥᱚᱱ ᱰᱤ 5/5/1905᱾ ᱱᱤᱛᱚᱜ ᱫᱚ ᱯᱩᱱᱟᱜ ᱠᱩᱠᱞᱤ, ᱚᱞ ᱪᱤᱠᱤ ᱥᱟᱶ ᱚᱠᱚᱭ ᱵᱚᱸᱜᱟ ᱦᱟᱜ ᱥᱟᱹᱜᱟᱹᱭ ᱢᱮᱱᱟᱜᱼᱟ? ᱚᱯᱥᱚᱱ ᱮ ᱞᱩᱜᱩ ᱵᱟᱵᱟ, ᱚᱯᱥᱚᱱ ᱵᱤ ᱵᱤᱫᱩ ᱪᱟᱸᱫᱟᱱ, ᱚᱯᱥᱚᱱ ᱥᱤ ᱡᱟᱦᱮᱨ ᱟᱭᱳ, ᱚᱯᱥᱚᱱ ᱰᱤ ᱢᱟᱨᱟᱝ ᱵᱩᱨᱩ᱾ ᱱᱚᱣᱟ ᱨᱮᱭᱟᱜ ᱞᱟᱹᱱᱟᱹᱭ ᱫᱚ ᱦᱩᱭᱩᱜ ᱠᱟᱱᱟ ᱚᱯᱥᱚᱱ ᱵᱤ ᱵᱤᱫᱩ ᱪᱟᱸᱫᱟᱱ᱾ ᱱᱤᱛᱚᱜ ᱫᱚ ᱢᱚᱬᱮᱭᱟᱱᱟᱜ ᱠᱩᱠᱞᱤ, ᱟᱹᱛᱩ ᱠᱚᱲᱟ ᱠᱩᱲᱤ ᱨᱤᱱ ᱥᱚᱨᱫᱟᱨ ᱫᱚ ᱚᱠᱚᱭ? ᱚᱯᱥᱚᱱ ᱮ ᱢᱟᱹᱡᱷᱤ, ᱚᱯᱥᱚᱱ ᱵᱤ ᱜᱚᱰᱮᱛ, ᱚᱯᱥᱚᱱ ᱥᱤ ᱡᱚᱜᱽ ᱢᱟᱹᱡᱷᱤ, ᱚᱯᱥᱚᱱ ᱰᱤ ᱱᱟᱭᱠᱮ᱾ ᱱᱚᱣᱟ ᱨᱮᱭᱟᱜ ᱛᱮᱞᱟ ᱫᱚ ᱦᱩᱭᱩᱜ ᱠᱟᱱᱟ ᱚᱯᱥᱚᱱ ᱥᱤ ᱡᱚᱜᱽ ᱢᱟᱹᱡᱷᱤ᱾ ᱛᱮᱦᱮᱧᱟᱜ ᱠᱩᱠᱞᱤ ᱞᱟᱹᱱᱟᱹᱭ ᱫᱚ ᱱᱤᱱᱟᱹᱜ ᱜᱮ᱾ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱢᱟᱵᱚᱱ, ᱥᱮᱭᱟᱨ ᱢᱟᱵᱚᱱ ᱟᱨ ᱪᱮᱱᱮᱞ ᱵᱚ ᱥᱟᱵᱥᱠᱨᱟᱭᱤᱵ ᱢᱟ᱾ ᱚᱱᱟ ᱥᱟᱶᱛᱮ ᱵᱮᱞ ᱟᱭᱠᱚᱱ ᱵᱚ ᱚᱛᱟᱭ ᱢᱟ᱾ ᱡᱚᱦᱟᱨ᱾